ᱥᱟᱱᱛᱟᱞᱤ ᱥᱟᱦᱤᱫ ᱢᱮᱱᱰᱤ ᱭᱩᱴᱩᱵᱽ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧᱟᱜ ᱜᱟᱞᱢᱟᱨᱟᱣ ᱛᱮᱱᱟᱜ ᱥᱟᱛᱟᱢ ᱫᱚ ᱦᱩᱭᱩᱜ ᱠᱟᱱᱟ ᱡᱮ ᱱᱤᱭᱟᱹ ᱫᱷᱟᱣ ᱡᱟᱦᱟᱸᱭ ᱢᱟᱫᱽᱫᱷᱚᱢᱤᱠ ᱯᱮ ᱮᱢ ᱠᱟᱫᱟ, ᱱᱩᱠᱩ ᱯᱟᱹᱴᱷᱩᱣᱟᱹ ᱠᱚ ᱡᱟᱦᱟᱸᱭ 11 ᱨᱮᱯᱮ ᱵᱷᱚᱨᱛᱤᱜᱼᱟ, ᱩᱱᱠᱩ ᱠᱚ ᱞᱟᱹᱜᱤᱫ ᱱᱟᱣᱟ ᱢᱤᱫᱴᱟᱝ ᱠᱷᱚᱵᱚᱨ ᱥᱮ ᱥᱟᱸᱫᱮᱥ ᱠᱟᱱᱟ᱾ ᱢᱮᱱᱫᱚ ᱪᱮᱫ, ᱱᱤᱭᱟᱹ ᱫᱷᱟᱣ ᱠᱷᱚᱱᱟᱜ ᱜᱮ ᱟᱯᱮ ᱠᱚ, ᱟᱯᱮᱭᱟᱜ ᱡᱟᱦᱟᱸ 11 ᱨᱮᱯᱮ ᱵᱷᱚᱨᱛᱤᱜᱼᱟ, ᱱᱚᱣᱟ 11 ᱠᱷᱚᱱᱟᱜ ᱜᱮ ᱟᱯᱮ ᱞᱟᱹᱜᱤᱫ ᱛᱮᱫᱚ ᱥᱮᱢᱤᱥᱴᱟᱨ ᱥᱤᱥᱴᱮᱢ ᱛᱮ ᱚᱞᱚᱜ ᱯᱟᱲᱦᱟᱜ ᱮᱛᱚᱦᱚᱵᱚᱜ ᱛᱟᱯᱮᱭᱟ ᱱᱟᱣᱟ ᱥᱤᱥᱴᱮᱢ ᱛᱮ᱾ ᱦᱮᱸ, ᱯᱷᱟᱥᱴ ᱥᱮᱢᱤᱥᱴᱟᱨ, 11 ᱨᱮᱱᱟᱜ ᱵᱟᱨᱭᱟ ᱥᱮᱢᱤᱥᱴᱟᱨ ᱟᱨ 12 ᱨᱮᱱᱟᱜ ᱵᱟᱨᱭᱟ ᱥᱮᱢᱤᱥᱴᱟᱨ, ᱱᱚᱣᱟ ᱞᱮᱠᱟᱛᱮ ᱦᱟᱹᱴᱤᱧ ᱛᱟᱦᱮᱱᱟ᱾ ᱛᱚ ᱱᱚᱣᱟ ᱨᱮᱱᱟᱜ ᱡᱟᱦᱟᱸ ᱥᱤᱞᱮᱵᱟᱥ ᱯᱮᱴᱟᱨᱱ ᱠᱟᱱᱟ, ᱚᱱᱟ ᱥᱤᱞᱮᱵᱟᱥ ᱵᱟᱠᱷᱨᱟ ᱛᱮ ᱵᱚᱱ ᱜᱟᱞᱢᱟᱨᱟᱣᱟ ᱡᱮ ᱚᱠᱟ ᱞᱮᱠᱟ ᱱᱟᱜ ᱠᱚᱥᱪᱮᱱ ᱯᱮᱴᱟᱨᱱ ᱞᱮᱠᱟᱛᱮ ᱠᱩᱠᱞᱤ ᱟᱯᱮᱭᱟᱜ ᱯᱚᱨᱤᱠᱠᱷᱟ ᱠᱚ ᱦᱩᱭᱩᱜ ᱠᱟᱫᱟ᱾ ᱦᱮᱸ, ᱪᱮᱫ ᱪᱮᱫ ᱥᱤᱞᱮᱵᱟᱥ ᱨᱮ ᱛᱟᱦᱮᱱᱟ, ᱚᱱᱟ ᱠᱚ ᱯᱟᱲᱦᱟᱜ ᱦᱩᱭᱩᱜᱼᱟ, ᱪᱮᱫ ᱚᱠᱟ ᱠᱚ, ᱚᱱᱟ ᱠᱚ ᱛᱮᱦᱮᱧᱟᱜ ᱵᱷᱤᱰᱤᱭᱳ ᱨᱮᱫᱚ ᱵᱚᱱ ᱜᱟᱞᱢᱟᱨᱟᱣᱟ᱾ ᱱᱚᱰᱮ ᱵᱚᱱ ᱧᱮᱞ ᱧᱟᱢ ᱮᱫᱟ ᱥᱟᱵᱡᱮᱠᱴ ᱢᱮᱱᱟᱜ ᱠᱟᱫᱟ ᱥᱟᱱᱛᱟᱞᱤ᱾ ᱦᱮᱸ, ᱴᱳᱴᱟᱞ ᱛᱷᱤᱭᱳᱨᱤ ᱢᱟᱨᱠᱥ 80, 20 ᱞᱟᱹᱭ, ᱛᱷᱤᱭᱳᱨᱤ ᱢᱟᱨᱠᱥ ᱫᱚ ᱦᱩᱭᱩᱜ ᱠᱟᱱᱟ 80᱾ ᱛᱚ ᱯᱳᱭᱞᱳ ᱡᱟᱦᱟᱸ ᱥᱮᱢᱤᱥᱴᱟᱨ ᱨᱮᱱᱟᱜ ᱠᱞᱟᱥ 11 semester 1 topic MCQ question 80 ᱟᱨ 1 ᱢᱟᱨᱠ ᱯᱟᱨ ᱠᱚᱥᱪᱮᱱ᱾ ᱛᱚ ᱱᱚᱣᱟ ᱞᱮᱠᱟᱛᱮ ᱱᱚᱰᱮ ᱵᱚᱱ ᱧᱮᱞ ᱮᱫᱟ ᱥᱤᱨᱤᱭᱟᱞ ᱱᱟᱢᱵᱟᱨ ᱱᱚᱰᱮ ᱢᱮᱱᱟᱜ ᱟᱠᱟᱫᱟ, ᱴᱚᱯᱤᱠ ᱢᱮᱱᱟᱜ ᱟᱠᱟᱫᱟ ᱟᱨ ᱱᱚᱛᱮ ᱢᱟᱨᱠᱥ ᱮᱞᱚᱴᱮᱰ᱾ ᱛᱚ ᱴᱚᱯᱤᱠ 1 ᱨᱮ ᱢᱮᱱᱟᱜ ᱟᱠᱟᱫᱟ ᱯᱨᱳᱡᱽ ᱮᱱᱰ ᱯᱚᱭᱮᱴᱨᱤ, ᱱᱚᱣᱟ ᱨᱮᱱᱟᱜ ᱦᱩᱭᱩᱜ ᱠᱟᱱᱟ 10ᱴᱤ MCQ ᱛᱟᱦᱮᱱᱟ᱾ ᱛᱟᱨᱯᱚᱨᱮ ᱦᱩᱭᱩᱜ ᱠᱟᱱᱟ ᱯᱚᱭᱮᱴᱨᱤ ᱨᱮᱱᱟᱜ ᱦᱩᱭᱩᱜ ᱠᱟᱱᱟ 10 MCQ question ᱛᱟᱦᱮᱱᱟ᱾ ᱛᱟᱨᱯᱚᱨᱮ ᱴᱨᱟᱱᱥᱞᱮᱴ ᱯᱨᱳᱡᱽ ᱯᱟᱸᱪᱴᱤ ᱛᱟᱦᱮᱱᱟ MCQ᱾ Rapid reader MCQ ᱛᱟᱦᱮᱱᱟ ᱯᱟᱸᱪᱴᱤ᱾ ᱦᱤᱥᱴᱳᱨᱤ ᱚᱯᱷ ᱞᱤᱴᱟᱨᱮᱪᱟᱨ ᱯᱟᱸᱪᱴᱤ, 5 ᱱᱟᱢᱵᱟᱨ᱾ ᱜᱨᱟᱢᱟᱨ ᱯᱟᱸᱪᱴᱤ ᱠᱚᱥᱪᱮᱱ, 5 ᱱᱟᱢᱵᱟᱨ᱾ ᱛᱚ ᱱᱚᱣᱟ ᱠᱚ ᱢᱤᱞᱮ ᱡᱟᱦᱟᱸ ᱦᱩᱭᱩᱜ ᱠᱟᱱᱟ, ᱛᱚ ᱯᱨᱚᱛᱷᱚᱢ ᱨᱮᱱᱟᱜ ᱡᱟᱦᱟᱸ ᱠᱚᱥᱪᱮᱱ, ᱱᱚᱣᱟ ᱫᱚ ᱦᱩᱭᱩᱜ ᱠᱟᱱᱟ 40 ᱱᱟᱢᱵᱟᱨ ᱨᱮᱱᱟᱜ ᱯᱚᱨᱤᱠᱠᱷᱟ ᱦᱩᱭᱩᱜᱼᱟ ᱯᱷᱟᱥᱴ ᱥᱮᱢᱤᱥᱴᱟᱨ᱾ ᱤᱱᱟᱹ ᱯᱚᱨᱮ ᱛᱟᱦᱮᱱ ᱠᱟᱱᱟ ᱫᱚᱥᱟᱨ ᱥᱮᱢᱤᱥᱴᱟᱨ᱾ ᱫᱚᱥᱟᱨ ᱥᱮᱢᱤᱥᱴᱟᱨ ᱨᱮ ᱛᱟᱦᱮᱱ ᱠᱟᱱᱟ ᱴᱚᱯᱤᱠ ᱞᱮᱠᱟᱛᱮ short answer question, descriptive question mark. ᱦᱮᱸ, ᱛᱚ ᱱᱚᱣᱟ ᱴᱚᱯᱤᱠ ᱞᱮᱠᱟᱛᱮ ᱛᱟᱦᱮᱱ ᱠᱟᱱᱟ, ᱱᱚᱣᱟ ᱠᱚ ᱴᱚᱯᱤᱠ ᱨᱮ ᱢᱮᱱᱟᱜ ᱟᱠᱟᱫᱟ short answer type question 2 marks, descriptive type question 3 into 5 marks, total ᱦᱩᱭᱩᱜ ᱠᱟᱱᱟ 10 ᱴᱳᱴᱟᱞ᱾ ᱛᱚ ᱯᱨᱳᱡᱽ ᱮᱱᱰ ᱥᱴᱳᱨᱤ ᱨᱮ ᱛᱟᱦᱮᱱ ᱠᱟᱱᱟ, MCQ ᱵᱟᱝ ᱛᱟᱦᱮᱱ ᱠᱟᱱᱟ, ᱰᱤᱥᱠᱨᱤᱯᱴᱤᱵᱷ ᱛᱟᱦᱮᱱᱟ ᱵᱟᱨᱭᱟ᱾ ᱛᱚ ᱵᱟᱨᱭᱟ ᱠᱚᱥᱪᱮᱱ, ᱯᱩᱱᱭᱟ ᱠᱚᱥᱪᱮᱱ ᱛᱟᱦᱮᱱᱟ, ᱠᱤᱱᱛᱩ ᱵᱟᱨᱭᱟ ᱠᱚᱨᱟᱣ ᱦᱩᱭᱩᱜ ᱛᱟᱵᱚᱱᱟ, ᱚᱱᱟ 10 ᱴᱳᱴᱟᱞ, ᱱᱚᱣᱟ ᱦᱚᱸ 10᱾ ᱛᱚ ᱯᱳᱭᱮᱴᱨᱤ ᱠᱷᱚᱱᱟᱜ ᱦᱚᱸ MCQ ᱵᱟᱝ ᱛᱟᱦᱮᱱ ᱠᱟᱱᱟ, ᱰᱟᱭᱨᱮᱠᱴ ᱛᱟᱦᱮᱱ ᱠᱟᱱᱟ ᱰᱤᱥᱠᱨᱤᱯᱴᱤᱵᱷ ᱠᱚᱥᱪᱮᱱ ᱵᱟᱨᱭᱟ, 5 ᱱᱟᱢᱵᱟᱨ ᱠᱟᱛᱮ 10 ᱱᱟᱢᱵᱟᱨ, ᱴᱳᱴᱟᱞ 10᱾ ᱴᱨᱟᱱᱥᱞᱮᱴ ᱯᱳᱭᱮᱴᱨᱤ, ᱚᱱᱟ ᱨᱮ ᱛᱟᱦᱮᱱ ᱠᱟᱱᱟ ᱰᱤᱥᱠᱨᱤᱯᱴᱤᱵᱷ ᱢᱤᱫᱴᱟᱝ ᱜᱮ ᱠᱚᱥᱪᱮᱱ ᱚᱞ ᱦᱩᱭᱩᱜᱼᱟ, ᱱᱚᱣᱟ 5 ᱱᱟᱢᱵᱟᱨ ᱨᱮᱱᱟᱜ 5᱾ ᱨᱮᱯᱤᱰ ᱨᱤᱰᱟᱨ ᱨᱮ ᱢᱤᱫᱴᱟᱝ 5 ᱱᱟᱢᱵᱟᱨ ᱨᱮᱱᱟᱜ ᱚᱞ ᱦᱩᱭᱩᱜᱼᱟ, 5᱾ ᱛᱚ ᱦᱤᱥᱴᱳᱨᱤ ᱚᱯᱷ ᱞᱤᱴᱟᱨᱮᱪᱟᱨ ᱨᱮ MCQ ᱛᱟᱦᱮᱱ ᱠᱟᱱᱟ ᱢᱤᱫᱴᱟᱝ 2 ᱱᱟᱢᱵᱟᱨ, ᱜᱨᱟᱢᱟᱨ ᱛᱟᱦᱮᱱ ᱠᱟᱱᱟ ᱢᱤᱫᱴᱟᱝ 2 ᱱᱟᱢᱵᱟᱨ, ᱰᱤᱥᱠᱨᱤᱯᱴᱤᱵᱷ ᱛᱟᱦᱮᱱ ᱠᱟᱱᱟ ᱢᱤᱫᱴᱟᱝ 3 ᱱᱟᱢᱵᱟᱨ ᱨᱮᱱᱟᱜ ᱦᱤᱥᱴᱳᱨᱤ ᱚᱯᱷ ᱞᱤᱴᱟᱨᱮᱪᱟᱨ ᱠᱷᱚᱱᱟᱜ, ᱟᱨ ᱜᱨᱟᱢᱟᱨ ᱠᱷᱚᱱᱟᱜ ᱦᱚᱸ ᱛᱟᱦᱮᱱᱟ ᱢᱤᱫᱴᱟᱝ 3 ᱱᱟᱢᱵᱟᱨ ᱨᱮᱱᱟᱜ, ᱴᱳᱴᱟᱞ 2 ᱟᱨ 3 5, ᱱᱚᱣᱟ ᱦᱚᱸ 2 ᱟᱨ 3, ᱴᱳᱴᱟᱞ 5᱾ ᱛᱚ ᱴᱳᱴᱟᱞ ᱦᱩᱭᱩᱜ ᱠᱟᱱᱟ ᱱᱚᱣᱟ ᱦᱚᱸ 40 ᱱᱟᱢᱵᱟᱨ ᱨᱮᱱᱟᱜ᱾ ᱛᱟᱦᱚᱞᱮ ᱛᱚ ᱯᱷᱟᱥᱴ ᱥᱮᱢᱤᱥᱴᱟᱨ 40, ᱥᱮᱠᱮᱱᱰ ᱥᱮᱢᱤᱥᱴᱟᱨ 40, ᱴᱳᱴᱟᱞ 80 ᱱᱟᱢᱵᱟᱨ ᱨᱮᱱᱟᱜ ᱯᱚᱨᱤᱠᱠᱷᱟ, ᱛᱟᱨ ᱢᱚᱫᱽᱫᱷᱮ 20 ᱛᱟᱦᱮᱱ ᱠᱟᱱᱟ ᱯᱨᱮᱠᱴᱤᱠᱮᱞ᱾ ᱱᱚᱣᱟ ᱫᱚ ᱦᱩᱭᱱᱟ 11 ᱨᱮᱱᱟᱜ ᱡᱟᱦᱟᱸ ᱫᱚ ᱥᱮᱢᱤᱥᱴᱟᱨ ᱞᱮᱠᱟᱛᱮ ᱡᱟᱦᱟᱸ ᱠᱚᱥᱪᱮᱱ ᱯᱮᱴᱟᱨᱱ ᱴᱟᱭᱤᱯ ᱠᱚ ᱪᱮᱫ ᱠᱟᱱᱟ ᱦᱮᱡ ᱫᱟᱲᱮᱭᱟᱜᱼᱟ, ᱚᱱᱟ ᱨᱮᱱᱟᱜ ᱛᱟᱦᱮᱸ ᱠᱟᱱᱟ 11 ᱨᱮᱱᱟᱜ᱾ ᱱᱤᱛᱚᱜ ᱫᱚᱵᱚᱱ ᱧᱮᱞᱟ ᱠᱞᱟᱥ 12 ᱨᱮᱱᱟᱜ ᱴᱳᱴᱟᱞ ᱛᱷᱤᱭᱳᱨᱤ ᱢᱟᱨᱠᱥ᱾ ᱦᱮᱸ, ᱛᱚ 40 ᱜᱮ, ᱱᱚᱣᱟ ᱦᱚᱸ 80 ᱜᱮ ᱛᱟᱦᱮᱱᱟ᱾ ᱟᱨ ᱴᱚᱯᱤᱠ ᱠᱚᱫᱚ ᱚᱱᱠᱟ ᱜᱮ ᱵᱷᱟᱜᱽ ᱛᱟᱦᱮᱱᱟ ᱡᱮ 11 ᱞᱮᱠᱟᱜᱮ ᱯᱳᱭᱮᱴᱨᱤ, ᱯᱨᱳᱡᱽ ᱮᱱᱰ ᱥᱴᱳᱨᱤ, ᱱᱚᱣᱟ 10 MCQ, poetry 10, rapid reader 5, play, ᱱᱚᱣᱟ ᱫᱚ ᱜᱟᱭᱟᱱ ᱛᱟᱦᱮᱱᱟ ᱢᱤᱫᱴᱟᱝ, ᱚᱱᱟ ᱯᱟᱸᱪᱴᱤ, ᱞᱤᱴᱟᱨᱮᱪᱟᱨ ᱛᱟᱦᱮᱱᱟ 5, ᱜᱨᱟᱢᱟᱨ ᱛᱟᱦᱮᱱᱟ 5᱾ ᱛᱚ ᱴᱳᱴᱟᱞᱤ ᱡᱟᱦᱟᱸ 11 ᱨᱮᱱᱟᱜ ᱡᱟᱦᱟᱸ ᱠᱚᱥᱪᱮᱱ ᱯᱮᱴᱟᱨᱱ ᱠᱚ ᱢᱮᱱᱟᱜ ᱟᱠᱟᱫᱟ, ᱴᱳᱴᱟᱞ 12 ᱨᱮᱱᱟᱜ ᱦᱚᱸ ᱚᱱᱠᱟ ᱥᱮᱢ ᱜᱮ ᱢᱮᱱᱟᱜ ᱟᱠᱟᱫᱟ, ᱥᱮᱢ ᱠᱚᱥᱪᱮᱱ ᱨᱮᱱᱟᱜ ᱡᱟᱦᱟᱸ ᱦᱟᱹᱴᱤᱧ ᱠᱚ, ᱛᱚ ᱚᱱᱠᱟᱜᱮ 40 40 ᱛᱟᱦᱮᱱ ᱠᱟᱱᱟ ᱱᱚᱣᱟᱴᱟᱜ ᱥᱮᱠᱮᱱᱰ ᱥᱮᱢᱤᱥᱴᱟᱨ ᱨᱮᱦᱚᱸ ᱟᱨ ᱯᱷᱟᱥᱴ ᱥᱮᱢᱤᱥᱴᱟᱨ ᱨᱮᱦᱚᱸ᱾ ᱠᱤᱱᱛᱩ ᱱᱤᱭᱟᱹ ᱯᱚᱨ ᱱᱤᱛᱚᱜ ᱧᱮᱞ ᱛᱮᱱᱟᱜ ᱥᱟᱛᱟᱢ ᱫᱚ ᱦᱩᱭᱩᱜᱼᱟ ᱡᱮ ᱪᱮᱫ ᱪᱮᱫ ᱯᱚᱭᱮᱴᱨᱤ ᱛᱟᱦᱮᱱ ᱠᱟᱱᱟ, ᱯᱨᱳᱡᱽ ᱛᱟᱦᱮᱱ ᱠᱟᱱᱟ, ᱯᱞᱮ ᱛᱟᱦᱮᱱ ᱠᱟᱱᱟ, ᱦᱤᱥᱴᱳᱨᱤ ᱞᱤᱴᱟᱨᱮᱪᱟᱨ ᱪᱮᱫ ᱞᱮᱠᱟ ᱦᱟᱹᱴᱤᱧ ᱠᱚ ᱛᱟᱦᱮᱱ ᱠᱟᱱᱟ, ᱥᱤᱞᱮᱵᱟᱥ, ᱚᱱᱟ ᱧᱮᱞ ᱛᱮᱱᱟᱜ ᱢᱟᱨᱟᱝ ᱴᱚᱯᱤᱠ ᱫᱚ ᱠᱟᱱᱟ᱾ ᱱᱚᱣᱟ ᱯᱚᱨᱮ ᱫᱷᱟᱨ ᱨᱮ ᱡᱟᱦᱟᱸ ᱠᱚ, ᱱᱚᱣᱟ ᱫᱚ ᱢᱟᱫᱽᱫᱷᱚᱢᱤᱠ ᱯᱚᱨᱥᱚᱫ ᱠᱷᱚᱱᱟᱜ ᱡᱟᱦᱟᱸ ᱦᱤᱡᱩᱜᱼᱟ ᱯᱚᱨᱮ ᱱᱳᱴᱤᱥ, ᱚᱱᱟ ᱞᱮ 15 ᱱᱳᱴᱤᱥ ᱞᱮᱠᱟᱛᱮ ᱟᱯᱮ ᱵᱟᱰᱟᱭ ᱦᱚᱪᱚ ᱯᱮ ᱦᱩᱭᱩᱜᱼᱟ ᱡᱮ ᱱᱚᱣᱟ ᱫᱚ ᱪᱮᱫ ᱪᱮᱫ ᱚᱱᱚᱬᱦᱮ, ᱠᱟᱹᱦᱱᱤ, ᱦᱮᱸ, ᱠᱚ ᱛᱟᱦᱮᱱ ᱠᱟᱱᱟ, ᱥᱮ ᱚᱱᱟ ᱠᱚ ᱟᱵᱚ ᱧᱮᱞ ᱠᱟᱛᱮᱫ᱾ ᱛᱚ ᱱᱚᱣᱟ ᱫᱚ ᱦᱩᱭᱩᱜ ᱠᱟᱱᱟ ᱠᱚᱥᱪᱮᱱ ᱚᱠᱟ ᱞᱮᱠᱟᱛᱮ ᱵᱤᱱᱤᱰ ᱨᱮᱱᱟᱜ ᱡᱟᱦᱟᱸ ᱠᱚᱥᱪᱮᱱ ᱯᱮᱴᱟᱨᱱ ᱠᱚ ᱛᱟᱦᱮᱱ ᱠᱟᱱᱟ, ᱚᱱᱟ ᱠᱚ ᱮᱢ ᱟᱠᱟᱫᱟ᱾ ᱮᱨᱯᱚᱨ ᱡᱟᱦᱟᱸ ᱴᱚᱯᱤᱠ ᱠᱚ ᱪᱮᱫ ᱪᱮᱫ ᱵᱤᱥᱚᱭ ᱠᱚ ᱯᱟᱲᱦᱟᱜ ᱦᱩᱭᱩᱜ ᱠᱟᱫᱟ, ᱚᱱᱟ ᱠᱚ ᱛᱟᱭᱚᱢ ᱛᱮᱵᱚᱱ ᱜᱟᱞᱢᱟᱨᱟᱣᱟ᱾